ᱡᱚᱦᱟᱨ ᱜᱮ ᱜᱟᱛᱮ ᱠᱚ, ᱟᱛᱟᱝ ᱫᱟᱨᱟᱢ ᱯᱮ ᱠᱟᱹᱱᱟᱹᱧ ᱟᱵᱚ ᱱᱚᱣᱟ ᱭᱩᱴᱩᱵ ᱪᱮᱱᱮᱞ ᱥᱤᱵᱤᱞ ᱚᱠᱛᱟ ᱨᱮ᱾ ᱡᱩᱦᱤ ᱯᱟᱣᱨᱤᱭᱟ, ᱱᱤᱭᱟᱹ ᱫᱚ ᱥᱟᱱᱛᱟᱲᱤ ᱤᱱᱰᱟᱥᱴᱨᱤ ᱨᱮ ᱢᱤᱫᱴᱮᱱ ᱚᱱᱠᱟᱱ ᱧᱩᱛᱩᱢ ᱠᱟᱱᱟ, ᱱᱤᱭᱟᱹ ᱧᱩᱛᱩᱢ ᱟᱸᱡᱚᱢ ᱥᱟᱶ ᱛᱮᱜᱮ ᱟᱵᱚᱣᱟᱜ ᱯᱷᱤᱞᱤᱝᱥ ᱨᱮ ᱢᱤᱫᱴᱮᱱ ᱠᱤᱭᱩᱴ ᱠᱩᱲᱤᱭᱟᱜ ᱢᱩᱴᱷᱟᱹᱱ ᱪᱷᱟᱯᱟᱜᱼᱟ᱾ ᱦᱮᱸ, ᱩᱱᱤ ᱠᱩᱲᱤ ᱜᱮ ᱚᱠᱚᱭ ᱫᱚ ᱟᱹᱰᱤ ᱠᱟᱡᱟᱠ ᱵᱚᱱ ᱧᱮᱞ ᱠᱮᱫᱮ ᱚᱱᱟ ᱟᱞᱵᱟᱢ ᱨᱮ, ᱚᱠᱟ ᱫᱚᱠᱚ ᱢᱮᱛᱟᱜ ᱠᱟᱱ ᱱᱚᱣᱟ ᱯᱟᱜᱽᱞᱤ ᱢᱚᱱᱮ ᱵᱟᱝ ᱜᱮᱪᱚ ᱢᱟᱱᱟ ᱛᱤᱧ᱾ ᱜᱟᱛᱮ ᱠᱚ, ᱩᱱᱤ ᱫᱚ ᱢᱤᱫᱴᱮᱱ ᱚᱱᱠᱟᱱ ᱠᱩᱲᱤ ᱠᱟᱱᱟᱭ ᱚᱠᱚᱭ ᱫᱚ ᱡᱤᱨᱳ ᱠᱷᱚᱱ ᱟᱭᱟᱜ ᱥᱴᱟᱨᱴᱤᱝ ᱠᱟᱛᱮ ᱥᱟᱱᱛᱟᱲᱤ ᱤᱱᱰᱟᱥᱴᱨᱤ ᱨᱮ ᱱᱚᱰᱮ ᱦᱟᱹᱵᱤᱡ, ᱤᱱᱟᱹᱜ ᱪᱮᱛᱟᱱ ᱦᱟᱹᱵᱤᱡ ᱟᱭᱟᱜ ᱡᱟᱭᱜᱟᱭ ᱵᱮᱱᱟᱣ ᱟᱠᱟᱫᱟ᱾ ᱟᱨ ᱤᱧ ᱥᱟᱯᱷᱟ ᱥᱟᱹᱯᱷᱤᱧ ᱞᱟᱹᱭ ᱟᱯᱮᱭᱟ, ᱯᱟᱥᱮᱡ ᱱᱩᱭ ᱵᱟᱵᱚᱛ ᱨᱮ ᱟᱹᱰᱤ ᱟᱭᱢᱟ ᱰᱷᱮᱨ ᱠᱟᱛᱷᱟ ᱵᱟᱯᱮ ᱵᱟᱰᱟᱭᱟ᱾ ᱛᱚᱵᱮ ᱵᱟᱰᱟᱭ ᱥᱟᱱᱟᱭᱮᱫ ᱯᱮᱭᱟ ᱱᱩᱭᱟᱜ ᱵᱟᱭᱳᱜᱨᱟᱯᱷᱤ, ᱛᱚᱵᱮ ᱧᱮᱞ ᱛᱟᱵᱚᱱ ᱯᱮ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ᱾ ᱛᱚᱵᱮ ᱡᱟᱹᱥᱛᱤ ᱵᱟᱝ ᱵᱤᱞᱚᱢ ᱠᱟᱛᱮ ᱫᱮᱞᱟ ᱵᱚᱱ ᱥᱴᱟᱨᱴ ᱠᱟᱜᱼᱟ᱾ ᱱᱩᱭᱟᱜ ᱧᱩᱛᱩᱢ ᱫᱚ ᱦᱩᱭᱩᱜ ᱠᱟᱱ ᱛᱟᱭᱟ ᱡᱩᱦᱤ ᱯᱟᱣᱨᱤᱭᱟ ᱟᱨ ᱱᱩᱭᱟᱜ ᱟᱹᱛᱩ ᱫᱤᱥᱚᱢ ᱫᱚ ᱦᱩᱭᱩᱜ ᱠᱟᱱ ᱛᱟᱭᱟ ᱫᱩᱢᱠᱟ ᱡᱮᱞᱟ ᱨᱮᱱᱟᱜ ᱥᱟᱹᱨᱟᱹᱭᱟ ᱟᱹᱛᱩ᱾ ᱱᱩᱭ ᱫᱚ ᱚᱱᱠᱟᱱ ᱠᱟᱞᱟᱠᱟᱨ ᱠᱟᱱᱟᱭ ᱚᱠᱚᱭ ᱫᱚ ᱟᱹᱰᱤ ᱢᱚᱡᱽ ᱢᱚᱡᱽ ᱵᱷᱤᱰᱤᱭᱳ ᱱᱤᱛ ᱦᱟᱹᱵᱤᱡ ᱛᱮ ᱵᱮᱱᱟᱣ ᱤᱫᱤ ᱠᱟᱫᱟ᱾ ᱟᱨ ᱱᱩᱭ ᱟᱹᱰᱤ ᱠᱟᱡᱟᱠ ᱡᱚᱛᱚᱣᱟᱜ ᱠᱚ ᱠᱩᱥᱤᱭᱟᱫᱟ, ᱱᱩᱭᱟᱜ ᱰᱟᱱᱥ, ᱮᱠᱴᱤᱝ ᱥᱟᱱᱟᱢᱟᱜ ᱟᱹᱰᱤ ᱢᱚᱡᱽ ᱜᱮᱭᱟ᱾ ᱟᱨ ᱱᱩᱭ ᱫᱚ ᱧᱮᱞᱚᱜ ᱨᱮᱦᱚᱸ ᱟᱹᱰᱤ ᱠᱤᱭᱩᱴ ᱜᱮᱭᱟᱭ᱾ ᱚᱱᱟ ᱤᱭᱟᱹᱛᱮ ᱱᱩᱭᱟᱜ ᱰᱤᱢᱟᱱᱰ ᱥᱟᱱᱛᱟᱲᱤ ᱟᱞᱵᱟᱢ ᱨᱮ ᱟᱹᱰᱤ ᱠᱟᱡᱟᱠ ᱵᱟᱲᱦᱟᱣ ᱪᱟᱞᱟᱣ ᱠᱟᱱᱟ᱾ ᱫᱮᱞᱟ ᱱᱩᱭᱟᱜ ᱱᱟᱥᱮᱭᱟᱜ ᱮᱠᱴᱤᱝ ᱵᱚᱱ ᱧᱮᱞ ᱠᱟᱛᱟ ᱞᱮᱜᱮ᱾ ᱱᱚᱜᱼᱚᱭ᱾ তোকে ছাড়া রাতে আমার ঘুম আসে না রে, তোকে ছাড়া দিনে আমার মন লাগে না রে, তোকে ছাড়া রাতে। ᱛᱚᱵᱮ ᱜᱟᱛᱮ ᱠᱚ, ᱱᱩᱭ ᱫᱚ ᱤᱱᱟᱹᱜ ᱢᱚᱡᱽ ᱮᱠᱴᱤᱝ ᱫᱟᱲᱮᱭᱟᱜᱼᱟ, ᱯᱩᱨᱟᱹ ᱥᱟᱱᱛᱟᱲᱤ ᱤᱱᱰᱟᱥᱴᱨᱤ ᱨᱮ ᱟᱭᱟᱜ ᱯᱮᱦᱪᱟᱱᱮ ᱪᱷᱟᱯᱟ ᱩᱛᱟᱹᱨ ᱠᱟᱫᱟ᱾ ᱟᱨ ᱪᱮᱫ ᱟᱯᱮ ᱯᱮ ᱵᱟᱰᱟᱭᱟ ᱡᱮ ᱱᱩᱭ ᱫᱚ ᱢᱤᱫᱴᱮᱱ ᱮᱞᱵᱟᱢ ᱵᱮᱱᱟᱣ ᱨᱮ ᱛᱤᱱᱟᱹᱜ ᱪᱟᱨᱡᱽ ᱮ ᱦᱟᱛᱟᱣ ᱫᱟ, ᱛᱤᱱᱟᱹᱜ ᱯᱚᱭᱥᱟ ᱦᱟᱛᱟᱣ ᱫᱟ? ᱛᱚᱵᱮ ᱫᱮᱞᱟᱧ ᱞᱟᱹᱭ ᱟᱯᱮᱭᱟ᱾ ᱡᱩᱫᱤ ᱜᱟᱛᱮ ᱠᱚ, ᱡᱩᱦᱤ ᱯᱟᱣᱨᱤᱭᱟ ᱡᱩᱫᱤ ᱢᱤᱫᱴᱮᱱ ᱮᱞᱵᱟᱢ ᱨᱮ ᱦᱤᱨᱳᱭᱤᱱ ᱞᱮᱠᱟᱛᱮ ᱨᱳᱞ ᱞᱟᱹᱜᱤᱫ ᱠᱚ ᱦᱚᱦᱚᱣᱟᱭ ᱠᱟᱱ ᱠᱷᱟᱱ, ᱱᱩᱭ ᱫᱚ ᱢᱤᱫᱴᱮᱱ ᱵᱷᱤᱰᱤᱭᱳ ᱨᱮ ᱦᱟᱛᱟᱣ ᱫᱟ ᱠᱚᱢ ᱥᱮ ᱠᱚᱢ 5 ᱠᱷᱚᱱ 6 ᱦᱟᱡᱟᱨ ᱴᱟᱠᱟ᱾ ᱟᱨ ᱡᱩᱫᱤ ᱱᱩᱭ ᱫᱚ ᱧᱤᱫᱟᱹ ᱚᱠᱟ ᱡᱟᱛᱨᱟ ᱯᱟᱨᱴᱤ ᱥᱮ ᱱᱟᱭᱤᱴ ᱫᱷᱟᱢᱟᱠᱟ ᱠᱚ ᱢᱮᱛᱟᱜ ᱠᱟᱱ, ᱚᱱᱟ ᱨᱮ ᱡᱩᱫᱤ ᱱᱩᱭ ᱥᱴᱮᱡᱽ ᱯᱨᱳᱜᱨᱟᱢ ᱞᱟᱹᱜᱤᱫ ᱠᱚ ᱦᱚᱦᱚᱣᱟᱭ ᱠᱟᱱ ᱠᱷᱟᱱ, ᱫᱚ ᱢᱤᱫ ᱧᱤᱫᱟᱹ ᱨᱮ ᱦᱟᱛᱟᱣ ᱫᱟ 10,000 ᱴᱟᱠᱟ᱾ ᱱᱩᱭᱟᱜ ᱯᱷᱮᱱ ᱯᱷᱚᱞᱳᱭᱤᱝ ᱦᱚᱸ ᱟᱹᱰᱤ ᱢᱚᱡᱽ ᱜᱮᱛᱟᱭ, ᱤᱱᱥᱴᱟᱜᱨᱟᱢ ᱨᱮ ᱵᱚᱱ ᱧᱮᱞ ᱫᱟᱲᱮᱭᱟᱛᱟ ᱠᱚ ᱠᱟᱱᱟ᱾ ᱱᱚᱜᱼᱚᱭ ᱛᱟᱭ ᱱᱩᱭ ᱤᱱᱥᱴᱟᱜᱨᱟᱢ ᱟᱭᱰᱤ, ᱟᱨ ᱱᱚᱜᱼᱚᱭ ᱱᱩᱭ ᱯᱷᱚᱞᱳᱣᱟᱨ ᱢᱮᱱᱟᱜ ᱠᱚᱛᱟᱭᱟ ᱤᱱᱥᱴᱟᱜᱨᱟᱢ ᱨᱮ ᱱᱤᱛᱚᱜ᱾ ᱛᱚᱵᱮ ᱜᱟᱛᱮ ᱠᱚ, ᱥᱮ ᱱᱩᱭ ᱵᱟᱵᱚᱛ ᱨᱮ ᱟᱹᱰᱤ ᱟᱭᱢᱟ ᱰᱷᱮᱨ ᱠᱟᱛᱷᱟ ᱵᱟᱯᱮ ᱵᱟᱲᱟᱭ ᱠᱟᱱ ᱛᱟᱦᱮᱱᱟ, ᱟᱨ ᱤᱧ ᱞᱟᱹᱭᱟᱫ ᱯᱮᱭᱟ ᱟᱨ ᱯᱮ ᱵᱟᱰᱟᱭ ᱠᱟᱫᱟ᱾ ᱟᱨᱦᱚᱸ ᱱᱩᱭ ᱵᱟᱵᱚᱛ ᱨᱮ ᱵᱟᱹᱲᱛᱤ ᱠᱟᱛᱷᱟ ᱵᱟᱰᱟᱭ ᱥᱟᱱᱟᱭᱮᱫ ᱯᱮ ᱠᱷᱟᱱ ᱠᱚᱢᱮᱱᱴ ᱛᱟᱵᱚᱱ ᱯᱮ ᱱᱤᱭᱟᱹ ᱵᱷᱤᱰᱤᱭᱳ ᱨᱮ᱾ ᱟᱨ ᱡᱩᱫᱤ ᱱᱤᱭᱟᱹ ᱵᱷᱤᱰᱤᱭᱳ ᱯᱮ ᱠᱩᱥᱤ ᱠᱟᱜ ᱛᱟᱦᱮᱱ ᱠᱷᱟᱱ ᱞᱟᱭᱤᱠ ᱛᱟᱵᱚᱱ ᱯᱮ, ᱥᱟᱶᱛᱮ ᱱᱤᱭᱟᱹ ᱭᱩᱴᱩᱵ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ, ᱡᱮᱢᱚᱱ ᱚᱱᱠᱟ ᱜᱮ ᱥᱟᱱᱟᱢ ᱦᱚᱲᱟᱜ ᱵᱟᱭᱳᱜᱨᱟᱯᱷᱤ ᱥᱟᱱᱟᱢ ᱠᱷᱚᱱ ᱞᱟᱦᱟ ᱯᱮ ᱧᱮᱞ ᱫᱟᱲᱮᱭᱟᱜ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱤᱧ ᱥᱮᱫ ᱠᱷᱚᱱ ᱡᱚᱦᱟᱨ᱾